ᱯᱷᱩᱴᱟᱹ ᱢᱟᱨᱟ ᱠᱟᱛᱮ ᱟᱹᱜᱩ ᱟᱠᱟᱫ ᱞᱮᱭᱟ᱾ ᱪᱚᱞᱚ ᱥᱮ ᱱᱟ, ᱟᱹᱫᱤᱯᱤᱧ, ᱟᱹᱫᱤᱯᱤᱧ᱾ ᱢᱚᱱᱮ ᱠᱟᱱᱟ ᱱᱚᱱᱛᱮ ᱦᱩᱭᱩᱜ ᱠᱟᱱᱟ, ᱠᱟᱨᱚᱱ ᱰᱷᱟᱠ ᱨᱮᱱᱟᱜ ᱟᱣᱟᱡᱽ ᱦᱤᱡᱩᱜ ᱠᱟᱱᱟ᱾ ᱦᱚᱸ, ᱢᱟᱱᱮ ᱩᱱᱤ ᱦᱚᱸ ᱵᱟᱭ ᱵᱟᱲᱟᱭᱟ᱾ ᱤᱱᱟᱹᱝ ᱥᱮᱨᱢᱟ ᱛᱟᱦᱮᱸᱭᱮᱱᱟ ᱜᱤᱫᱽᱨᱟᱹ ᱠᱷᱚᱱ, ᱠᱤᱱᱛᱩ ᱢᱤᱫ ᱡᱟᱭᱜᱟ ᱵᱟᱭ ᱵᱟᱲᱟᱭᱟ ᱡᱮ ᱚᱠᱟᱨᱮ ᱵᱚᱸᱜᱟ ᱦᱩᱭᱩᱜ ᱜᱮᱭᱟ᱾ ᱪᱷᱤ, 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 ᱪᱷᱤ᱾ ᱦᱮᱞᱳ, ᱥᱟᱱᱟᱢ ᱠᱚᱜᱮ ᱡᱚᱦᱟᱨ ᱟᱨ ᱦᱮᱯᱤ ᱫᱩᱨᱜᱟ ᱯᱩᱡᱟ᱾ ᱛᱮᱦᱮᱧ ᱫᱚ ᱦᱩᱭᱩᱜ ᱠᱟᱱᱟ ᱥᱚᱯᱛᱚᱢᱤ᱾ ᱛᱮᱦᱮᱧ ᱦᱚᱸ ᱫᱟᱬᱟᱱ ᱩᱰᱩᱠ ᱠᱟᱱᱟᱞᱮ ᱡᱷᱚᱛᱚ ᱦᱚᱲ ᱛᱮ, ᱡᱷᱚᱛᱚ ᱦᱚᱲ ᱛᱮ ᱢᱟᱱᱮ ᱟᱞᱮ ᱯᱮ ᱦᱚᱲ ᱛᱮ᱾ ᱵᱟᱹᱵᱩ ᱫᱚ ᱵᱟᱭ ᱪᱟᱞᱟᱜ ᱠᱟᱱᱟᱭ, ᱤᱧ, ᱢᱟ ᱟᱨ ᱥᱳᱱᱟ᱾ ᱛᱚ ᱧᱮᱞ ᱫᱟᱲᱮᱭᱟᱜᱼᱟ ᱯᱮ, ᱱᱩᱠᱩ ᱞᱚᱜᱚᱱᱚᱜ ᱠᱟᱱᱟ ᱠᱚ, ᱪᱟᱞᱟᱣ ᱦᱩᱭᱱᱟᱭ ᱟᱨ ᱤᱧ ᱫᱚ ᱱᱚᱰᱮ ᱜᱮ᱾ ᱵᱟᱹᱵᱩ ᱫᱚ ᱵᱷᱤᱛᱤᱨ ᱨᱮ ᱢᱮᱱᱟᱭᱟ, ᱫᱩᱣᱟᱹᱨ ᱵᱚᱱᱫᱚᱭᱮᱫᱟᱭ᱾ ᱛᱚ ᱛᱮᱦᱮᱧᱟᱜ ᱯᱞᱟᱱ ᱫᱚ ᱦᱩᱭᱩᱜ ᱠᱟᱱᱟ ᱪᱮᱫ, ᱚᱠᱟ ᱥᱮᱱ ᱪᱟᱞᱟᱜ ᱟᱵᱚᱱ? ᱢᱟᱱᱮ ᱵᱟᱞᱮ ᱵᱟᱰᱟᱭᱟᱞᱮ ᱚᱠᱟ ᱥᱮᱱ ᱪᱟᱞᱟᱜ ᱟᱵᱚᱱ᱾ ᱛᱚ ᱫᱮᱠᱷᱤ ᱪᱮᱫ ᱦᱩᱭᱩᱜ ᱠᱟᱱᱟ, ᱟᱜᱮ ᱵᱟᱥ ᱥᱴᱮᱱᱰ ᱚᱵᱫᱤ ᱪᱟᱞᱟᱜ ᱞᱮᱜᱮ ᱵᱚᱱ, ᱛᱟᱨᱯᱚᱨᱮ ᱰᱤᱥᱟᱭᱤᱰ ᱟᱞᱮ ᱡᱮ ᱚᱠᱟᱨᱮ ᱪᱟᱞᱟᱜ ᱟᱞᱮ᱾ ᱟᱨ ᱤᱧ ᱛᱮᱦᱮᱧ ᱱᱚᱣᱟ ᱦᱚᱨᱚᱜ ᱠᱟᱹᱧ, ᱪᱩᱲᱤᱫᱟᱨ ᱦᱚᱨᱚᱜ ᱠᱟᱹᱧ, ᱟᱨ ᱥᱳᱱᱟ ᱜᱮᱴᱟᱯ ᱫᱮᱠᱷᱟᱭ ᱯᱮ᱾ ᱮᱭ ᱡᱮ ᱥᱳᱱᱟ ᱜᱮᱴᱟᱯ ᱧᱮᱞ ᱯᱮ, ᱪᱮᱫ ᱦᱚᱨᱚᱜ ᱠᱟᱭ᱾ ᱵᱟᱵᱟ, ᱦᱤᱨᱳ ᱞᱮᱠᱟ ᱧᱮᱞᱚᱜ ᱠᱟᱱᱟ, ᱚᱱᱟ ᱠᱷᱟᱹᱛᱤᱨ ᱵᱟᱭ ᱯᱟᱛᱛᱟ ᱮᱢᱟᱹᱧ ᱠᱟᱱᱟᱭ, ᱮᱠᱞᱟ ᱮᱠᱞᱟ ᱜᱮ ᱪᱟᱞᱟᱜ ᱠᱟᱱᱟᱭ᱾ ᱮᱭ ᱱᱟᱣ᱾ ᱥᱟᱹᱜᱩᱱ ᱥᱤᱸᱜᱟᱹᱲ ᱡᱚᱛᱚ ᱦᱚᱲ ᱠᱚ᱾ ᱟᱨ ᱱᱤᱛᱚᱜ ᱵᱚᱸᱜᱟ ᱞᱟᱹᱜᱤᱫ ᱫᱟᱬᱟᱱ ᱦᱩᱭᱩᱜ ᱠᱟᱱᱟ, ᱚᱰᱚᱠ ᱠᱟᱱᱟᱞᱮ᱾ ᱟᱨ ᱱᱩᱠᱤᱱ ᱵᱟᱨ ᱦᱚᱲ ᱜᱮᱝ ᱚᱰᱚᱠ ᱟᱠᱟᱱᱟ ᱠᱤᱱ᱾ ᱛᱚ ᱪᱚᱞᱚ, ᱛᱮᱦᱮᱧ ᱦᱚᱸ ᱠᱟᱹᱴᱤᱡ ᱠᱟᱹᱴᱤᱡ ᱫᱮᱠᱷᱟᱣ ᱟᱯᱮᱭᱟᱞᱤᱧ᱾ ᱟᱨ ᱪᱮᱫ ᱞᱟᱹᱭ ᱜᱮᱭᱟ ᱠᱚ, ᱵᱞᱚᱜ ᱢᱟ ᱵᱟᱝ ᱜᱟᱱᱚᱜ ᱠᱟᱱᱟ, ᱠᱟᱹᱴᱤᱡ ᱪᱩᱞᱩᱝ ᱚᱠᱛᱚ ᱵᱟᱝ ᱧᱟᱢᱚᱜ ᱠᱟᱱᱟ᱾ ᱛᱚ ᱚᱱᱟ ᱠᱷᱟᱹᱛᱤᱨ ᱛᱮ ᱛᱮᱦᱮᱧ ᱟᱹᱰᱤ ᱫᱤᱱ ᱯᱚᱨᱮ ᱵᱞᱚᱜ ᱵᱮᱱᱟᱣᱮᱫᱼᱟ ᱞᱤᱧ᱾ ᱛᱚ ᱟᱥᱟᱭᱮᱫᱼᱟ ᱞᱤᱧ ᱡᱚᱛᱚ ᱦᱚᱲ ᱠᱩᱥᱤᱭᱟᱜᱼᱟ ᱯᱮ᱾ ᱟᱨ ᱪᱮᱫ ᱠᱚ ᱡᱩᱫᱤ ᱤᱢᱯᱨᱩᱵᱷᱢᱮᱱᱴ ᱠᱤ ᱪᱮᱫ ᱠᱚ ᱫᱚᱨᱠᱟᱨᱚᱜ ᱠᱟᱱᱟ ᱞᱟᱹᱭ ᱯᱮ, ᱛᱚ ᱚᱱᱟ ᱦᱚᱸ ᱟᱹᱞᱤᱧ ᱮᱰ ᱟᱹᱞᱤᱧ᱾ ᱟᱨ ᱛᱚ ᱥᱟᱢᱟᱝ ᱥᱮᱫ ᱧᱮᱞ ᱯᱮ᱾ ᱦᱳᱭ, ᱛᱟᱞᱟ ᱛᱟᱞᱟ ᱨᱮ ᱧᱮᱞ ᱛᱟᱵᱚᱱ ᱯᱮ, ᱠᱟᱹᱴᱤᱡ ᱠᱟᱹᱴᱤᱡ ᱫᱮᱠᱷᱟᱣ ᱯᱮᱭᱟᱞᱤᱧ᱾ ᱵᱷᱤᱲ ᱨᱮ ᱱᱟᱦᱟᱜ ᱵᱟᱠᱚ ᱮᱞᱟᱣ ᱜᱮᱭᱟ ᱠᱚ ᱵᱷᱤᱰᱤᱭᱳ ᱠᱚ᱾ ᱛᱚ ᱪᱚᱞᱚ, ᱧᱮᱞᱟᱵᱚᱱ ᱛᱟᱞᱟ ᱛᱟᱞᱟ ᱨᱮ᱾ ᱛᱮᱦᱮᱧ ᱟᱞᱮ ᱢᱟᱱᱮ ᱴᱩᱨ ᱜᱟᱭᱤᱰ ᱵᱟᱞᱮ ᱯᱟᱸᱡᱟ ᱧᱟᱢ, ᱢᱟᱱᱮ ᱵᱟᱭ ᱯᱟᱸᱡᱟ ᱧᱟᱢ ᱠᱟᱛᱮ ᱮᱢᱮᱫ ᱞᱮᱭᱟ ᱡᱮ ᱢᱤᱫᱴᱤᱡ ᱜᱟᱱ ᱵᱚᱸᱜᱟ ᱯᱷᱩᱴᱟᱹ ᱢᱟᱨᱟ ᱠᱟᱛᱮ ᱟᱹᱜᱩ ᱟᱠᱟᱫ ᱞᱮᱭᱟ᱾ ᱪᱚᱞᱚ ᱥᱮ ᱱᱟ, ᱟᱹᱫᱤᱯᱤᱧ, ᱟᱹᱫᱤᱯᱤᱧ᱾ ᱢᱚᱱᱮ ᱠᱟᱱᱟ ᱱᱚᱱᱛᱮ ᱦᱩᱭᱩᱜ ᱠᱟᱱᱟ, ᱠᱟᱨᱚᱱ ᱰᱷᱟᱠ ᱨᱮᱱᱟᱜ ᱟᱣᱟᱡᱽ ᱦᱤᱡᱩᱜ ᱠᱟᱱᱟ᱾ ᱢᱟᱱᱮ ᱩᱱᱤ ᱦᱚᱸ ᱵᱟᱭ ᱵᱟᱲᱟᱭᱟ᱾ ᱤᱱᱟᱹᱝ ᱥᱮᱨᱢᱟ ᱛᱟᱦᱮᱸᱭᱮᱱᱟ ᱜᱤᱫᱽᱨᱟᱹ ᱠᱷᱚᱱ, ᱠᱤᱱᱛᱩ ᱢᱤᱫ ᱡᱟᱭᱜᱟ ᱵᱟᱭ ᱵᱟᱲᱟᱭᱟ ᱡᱮ ᱚᱠᱟᱨᱮ ᱵᱚᱸᱜᱟ ᱦᱩᱭᱩᱜ ᱜᱮᱭᱟ᱾ ᱪᱷᱤ, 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 ᱪᱷᱤ᱾ ᱟᱢ ᱴᱷᱮᱱ ᱠᱷᱚᱱ ᱵᱮᱥ ᱤᱧ ᱢᱟ ᱵᱟᱲᱟᱭᱤᱧ᱾ ᱟᱢ ᱴᱷᱮᱱ ᱠᱷᱚᱱ ᱵᱮᱥ ᱤᱧ ᱵᱟᱲᱟᱭᱤᱧ᱾ ᱚᱱᱮ, ᱚᱱᱮ᱾ ᱦᱚᱲ ᱠᱚ ᱵᱟᱹᱪᱩᱜ ᱠᱚᱣᱟ, ᱯᱩᱨᱟᱹ ᱠᱷᱟᱹᱞᱤ ᱠᱷᱟᱹᱞᱤ, ᱯᱩᱨᱟᱹ ᱱᱚᱝᱠᱟ ᱚᱵᱚᱥᱛᱟ᱾ ᱦᱚᱞᱟ ᱢᱟ ᱡᱟᱦᱟᱸ ᱛᱟᱦᱟᱸ ᱨᱮᱦᱚᱸ ᱛᱟᱦᱮᱸ ᱞᱮᱱᱟ ᱠᱚ, ᱛᱮᱦᱮᱧ ᱢᱟ ᱴᱳᱴᱟᱞᱤ ᱵᱟᱹᱪᱩᱜ ᱠᱚᱣᱟ ᱚᱠᱟ ᱨᱮᱦᱚᱸ᱾ ᱳᱦᱳ᱾ ᱱᱚᱣᱟ ᱜᱮᱛᱚ ᱢᱚᱡᱟ, ᱯᱷᱟᱸᱠᱟ ᱯᱷᱟᱸᱠᱟ ᱨᱮ᱾ ᱯᱷᱟᱸᱠᱟ ᱯᱷᱟᱸᱠᱟ ᱨᱮ ᱡᱮᱛᱮ ᱵᱷᱤᱲ ᱨᱮ ᱢᱚᱡᱟ ᱵᱩᱡᱩᱜᱼᱟ ᱥᱮ, ᱦᱚᱲ ᱠᱚ ᱧᱮᱞ ᱠᱚᱣᱟᱢ᱾ ᱪᱚᱞᱚ, ᱢᱤᱫᱴᱤᱡ ᱵᱚᱸᱜᱟ ᱯᱟᱸᱡᱟ ᱧᱟᱢ ᱟᱠᱟᱫᱮᱭᱟᱞᱮ᱾ ᱱᱮᱛᱟᱨ ᱫᱤᱱ ᱫᱚ ᱯᱩᱨᱟᱹ ᱥᱟᱫᱟ ᱥᱤᱫᱟᱹ ᱠᱚᱨᱟᱣᱮᱫᱼᱟ ᱠᱚ, ᱱᱳ ᱛᱷᱤᱢ᱾ ᱱᱚᱣᱟ ᱢᱤᱫᱴᱮᱱ ᱥᱚᱱᱟ ᱵᱮᱱᱟᱣ ᱠᱟᱜᱼᱟ ᱠᱚ᱾ Cute, cute. ᱛᱮᱦᱮᱧᱟᱜ ᱯᱷᱟᱥᱴ᱾ ᱯᱷᱟᱥᱴ ᱥᱴᱟᱨᱴ ᱱᱚᱰᱮ ᱠᱷᱚᱱ᱾ ᱚᱸᱰᱮ ᱢᱤᱫᱴᱮᱱ ᱥᱚᱸᱰᱚ ᱢᱮᱱᱟᱜᱼᱟ᱾ ᱱᱚᱰᱮ ᱯᱩᱨᱟᱹ ᱯᱨᱚᱛᱷᱚᱢ ᱥᱚᱸᱰᱚ ᱵᱟᱵᱟ ᱴᱷᱮᱱ ᱠᱷᱚᱱ ᱫᱚᱨᱥᱚᱱᱮᱜᱼᱟ ᱞᱮ᱾ ᱟᱨ ᱱᱚᱣᱟ ᱫᱚ ᱯᱨᱚᱛᱷᱚᱢ ᱴᱷᱮᱱ᱾ ᱚ, ᱱᱚᱣᱟ ᱫᱚ ᱜᱷᱟᱱᱴᱟ᱾ ᱥᱟᱫᱟ ᱥᱤᱫᱟᱹ ᱛᱷᱤᱢ, ᱪᱮᱫᱟᱜ ᱥᱮ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱯᱷᱟᱸᱠᱟ, ᱦᱚᱲ ᱪᱮᱫ ᱦᱚᱸ ᱵᱟᱹᱪᱩᱜ ᱠᱚᱣᱟ᱾ ᱮᱱᱟᱝ ᱠᱷᱚᱱ ᱯᱟᱸᱡᱟᱭᱮᱫᱼᱟ, ᱯᱟᱸᱡᱟᱭᱮᱫᱼᱟ, ᱵᱚᱸᱜᱟ ᱜᱮ ᱵᱟᱭ ᱧᱟᱢᱮᱫ ᱠᱚᱣᱟ ᱵᱮᱪᱟᱨᱟ᱾ ᱵᱚᱠᱟ ᱵᱮᱱᱟᱣ ᱠᱟᱫᱮᱭᱟ ᱠᱚ ᱚᱠᱚᱭ ᱪᱚᱝ᱾ ᱞᱟᱹᱭᱟ, "ᱤᱧ ᱜᱚᱴᱟ ᱫᱟᱬᱟ ᱟᱠᱟᱫᱟᱹᱧ, ᱦᱟᱡᱽᱨᱟ ᱮᱨᱤᱭᱟ ᱫᱚ ᱤᱧᱟᱹᱜ ᱞᱳᱠᱟᱞ ᱮᱨᱤᱭᱟ ᱠᱟᱱ ᱛᱤᱧᱟ᱾" ᱮᱠᱞᱟ ᱠᱚ ᱢᱤᱫᱴᱟᱝ ᱜᱮ᱾ ᱦᱮᱸ, ᱵᱟᱥ᱾ ᱟᱫᱚ ᱟᱞᱚ ᱵᱚᱠᱟ ᱵᱮᱱᱟᱣ ᱞᱮᱢ, ᱮᱱᱟᱝ ᱠᱷᱚᱱ ᱛᱟᱲᱟᱢ ᱦᱚᱪᱚᱭᱮᱫ ᱞᱮᱭᱟᱢ᱾ ᱦᱮᱸ? ᱵᱚᱸᱜᱟ ᱨᱮ ᱩᱰᱩᱠ ᱟᱠᱟᱱᱟᱢ, ᱠᱟᱹᱴᱤᱡ ᱫᱚ ᱛᱟᱲᱟᱢ ᱦᱩᱭᱩᱜ ᱛᱟᱢᱟ ᱥᱮ? ᱛᱟᱲᱟᱢ ᱟᱞᱮ ᱵᱟᱞᱮ ᱢᱟᱱᱟᱭᱟ ᱞᱮ᱾ ᱱᱚᱰᱮ ᱟᱯᱮ ᱧᱮᱞ ᱯᱮ ᱥᱮ, ᱚᱠᱟᱨᱮ ᱵᱚᱸᱜᱟ, ᱵᱚᱸᱜᱟ ᱚᱠᱟᱨᱮ ᱵᱟᱹᱪᱩᱜ ᱠᱚᱣᱟ, ᱰᱮᱠᱳᱨᱮᱥᱚᱱ ᱜᱮ ᱵᱟᱹᱪᱩᱜ᱾ ᱞᱟᱭᱤᱴ ᱯᱷᱟᱭᱤᱴ ᱢᱤᱫᱴᱤᱡ ᱧᱮᱞ ᱞᱮᱠᱷᱟᱱ ᱛᱤᱱᱟᱹᱜ ᱪᱚᱨᱚᱠ ᱧᱮᱞᱚᱜᱼᱟ, ᱦᱚᱲ ᱜᱮ ᱜᱟᱭᱮᱵ ᱟᱠᱟᱱᱟ ᱠᱚ ᱞᱚᱠᱰᱟᱣᱩᱱ ᱠᱷᱟᱹᱛᱤᱨ ᱛᱮ᱾ ᱟᱨ ᱱᱩᱭ ᱪᱮᱫ ᱞᱟᱹᱭᱮᱜᱼᱟᱭ? ᱞᱟᱹᱭ, "ᱪᱚᱞᱚ ᱥᱮ, ᱪᱚᱞᱚ ᱥᱮ᱾" ᱪᱚᱞᱚ, ᱦᱟᱱᱛᱮ ᱨᱮ ᱢᱮᱱᱟᱜᱼᱟ᱾ ᱟᱹᱰᱤ ᱠᱚᱥᱴᱚ ᱛᱮ ᱢᱤᱫᱴᱤᱡ ᱯᱟᱸᱡᱟ ᱠᱟᱛᱮ ᱧᱟᱢ ᱟᱠᱟᱫᱼᱟᱭ᱾ ᱟᱫᱚ ᱫᱮᱠᱷᱟ ᱤᱫᱤᱭᱮᱫ ᱞᱮᱭᱟᱭ᱾ ᱚ ᱫᱤᱫᱤ, ᱫᱮᱠᱷᱟᱣ᱾ ᱱᱚᱣᱟ ᱦᱚᱸ ᱪᱮᱫ ᱫᱚ ᱵᱟᱹᱱᱩᱜᱼᱟ, ᱥᱤᱢᱯᱚᱞ᱾ ᱪᱚᱞᱚ, ᱟᱹᱰᱤ ᱠᱚᱥᱴᱚ ᱛᱮ ᱢᱤᱫᱴᱤᱡ ᱛᱷᱤᱢ ᱵᱟᱞᱟ, ᱛᱷᱤᱢ ᱵᱟᱞᱟ ᱢᱟᱱᱮ ᱪᱚᱨᱚᱠ ᱥᱟᱺᱦᱤᱡ ᱡᱚᱴᱟᱣ ᱧᱮᱞᱚᱜᱼᱟ, ᱢᱤᱫᱴᱤᱡ ᱪᱚᱨᱚᱠ ᱥᱟᱺᱦᱤᱡ ᱚᱸᱰᱮ ᱰᱤᱡᱟᱭᱤᱱ ᱯᱷᱤᱡᱟᱭᱤᱱ ᱵᱮᱱᱟᱣ ᱟᱠᱟᱫᱼᱟ ᱠᱚ᱾ ᱵᱚᱸᱜᱟ ᱨᱮᱱᱟᱜ ᱯᱷᱳᱴᱳ ᱠᱚ ᱞᱟᱜᱟᱣ ᱠᱟᱜᱼᱟ᱾ ᱦᱮᱸ, ᱟᱹᱰᱤ ᱠᱚᱥᱴᱚ ᱛᱮ ᱯᱟᱸᱡᱟ ᱠᱟᱛᱮ ᱢᱤᱫᱴᱤᱡ ᱧᱟᱢ ᱟᱠᱟᱫ ᱞᱮ, ᱯᱷᱟᱭᱱᱟᱞᱤ᱾ ᱵᱟᱥ, ᱥᱤᱢᱯᱚᱞ᱾ ᱡᱷᱚᱛᱚ ᱵᱚᱸᱜᱟ ᱨᱮᱱᱟᱜ ᱡᱷᱚᱛᱚ ᱡᱷᱚᱛᱚ ᱨᱩᱯ᱾ ᱦᱳᱭ᱾ ᱡᱷᱚᱛᱚ ᱵᱚᱸᱜᱟ ᱨᱮᱱᱟᱜ ᱨᱩᱯ᱾ ᱦᱤᱡᱩᱜ, ᱥᱟᱢᱱᱮ ᱨᱮ ᱦᱤᱡᱩᱜ᱾ ᱱᱟᱛᱮ ᱠᱚ᱾ এই যে ᱧᱮᱞ ᱫᱟᱲᱮᱭᱟᱜ ᱠᱟᱱᱟ ᱯᱮ ᱚᱠᱟᱨᱮ ᱢᱮᱱᱟᱜ ᱞᱤᱧᱟ᱾ ᱵᱚᱸᱜᱟ ᱢᱟ ᱢᱤᱫᱴᱟᱝ ᱦᱚᱸ ᱵᱟᱞᱮ ᱧᱟᱢ ᱞᱮᱜᱼᱟ ᱞᱮ, ᱛᱚ ᱞᱟᱥᱴ ᱨᱮ ᱰᱤᱥᱟᱭᱤᱰ ᱠᱮᱜᱼᱟ ᱞᱮ ᱡᱮ ᱱᱚᱰᱮ ᱞᱮᱠ ᱢᱚᱞ ᱨᱮ ᱦᱤᱡᱩᱜ ᱟᱞᱮ᱾ ᱛᱚ ᱱᱤᱛᱚᱜ ᱦᱮᱡ ᱠᱟᱱᱟᱞᱮ ᱢᱚᱞ ᱨᱮ, ᱢᱚᱞ ᱫᱟᱬᱟᱱ᱾ ᱞᱟᱹᱭ ᱢᱮ᱾ ᱱᱩᱭ ᱨᱟᱹᱜᱤ ᱪᱟᱵᱟᱭᱮᱱᱟ ᱯᱩᱨᱟᱹ᱾ ᱞᱟᱹᱭᱮᱜᱼᱟᱭ ᱵᱚᱸᱜᱟ ᱧᱩᱛᱩᱢ ᱛᱮ ᱟᱹᱜᱩ ᱠᱟᱫᱤᱧᱟ ᱢᱚᱞ ᱨᱮ᱾ ᱧᱮᱞ ᱫᱟᱲᱮᱭᱟᱜ ᱠᱟᱱᱟ ᱯᱮ ᱪᱮᱠᱟ ᱵᱷᱤᱲ, ᱢᱤᱫᱴᱟᱝ ᱯᱮᱱᱰᱮᱞ ᱦᱚᱸ ᱛᱚ ᱵᱟᱹᱱᱩᱜᱼᱟ᱾ ᱛᱚ ᱱᱤᱛᱚᱜ ᱢᱚᱞ ᱨᱮᱜᱮ ᱵᱷᱤᱲ ᱪᱟᱵᱟ ᱟᱠᱟᱫ ᱠᱚ᱾ ᱪᱮᱫ ᱚᱵᱚᱥᱛᱟ! ᱟᱨ ᱱᱚᱰᱮ ᱫᱚ ᱟᱞᱮ ᱵᱤᱜᱽ ᱵᱟᱡᱟᱨ ᱵᱚᱱᱫᱚ ᱜᱮᱭᱟ, ᱢᱮᱠᱥ ᱠᱚᱫᱚ ᱠᱷᱩᱞᱟᱹᱣ ᱜᱮᱭᱟ, ᱡᱷᱚᱛᱚ ᱠᱤᱪᱷᱩ᱾ ᱱᱤᱛᱚᱜ ᱚᱲᱟᱜ ᱨᱮ ᱪᱟᱞᱟᱜ ᱠᱟᱱᱟᱞᱮ᱾ ᱱᱟᱛᱮ, ᱱᱟᱛᱮ᱾ ᱛᱮᱦᱮᱧᱟᱜ ᱫᱟᱬᱟᱱ ᱫᱚ ᱯᱩᱨᱟᱹᱯᱩᱨᱤ ᱪᱟᱵᱟᱭᱮᱱᱟ᱾ ᱯᱩᱨᱟᱹ ᱪᱮᱫ ᱞᱟᱹᱭ ᱜᱮᱭᱟ ᱠᱚ, ᱤᱱᱟᱹᱝ ᱞᱚᱠᱰᱟᱣᱩᱱ ᱠᱷᱟᱹᱛᱤᱨ ᱛᱮ ᱵᱟᱝ ᱦᱩᱭ ᱟᱠᱟᱱᱟ᱾ ᱛᱚ ᱚᱱᱟ ᱢᱚᱞ ᱨᱮᱜᱮ ᱫᱟᱬᱟ ᱵᱟᱲᱟ ᱠᱮᱫᱼᱟ ᱞᱮ᱾ ᱛᱮᱦᱮᱧ ᱫᱚ ᱤᱱᱟᱹᱜ ᱜᱮ, ᱟᱫᱚ ᱡᱟᱹᱥᱛᱤ ᱵᱟᱝ ᱫᱟᱬᱟᱱᱟᱞᱮ, ᱯᱷᱮᱨ ᱨᱩᱣᱟᱹᱲ ᱦᱩᱭᱩᱜ ᱛᱟᱞᱮᱭᱟ᱾ ᱛᱚ ᱛᱮᱦᱮᱧ ᱞᱟᱹᱜᱤᱫ ᱵᱞᱚᱜ ᱫᱚ ᱱᱚᱰᱮ ᱜᱮ ᱵᱞᱚᱜ ᱠᱮᱫᱼᱟ ᱞᱤᱧ᱾ ᱛᱚ ᱟᱥᱟᱭᱟᱞᱮ ᱡᱚᱛᱚ ᱦᱚᱲ ᱮᱱᱡᱚᱭ ᱟᱯᱮ, ᱟᱨ ᱡᱚᱛᱚ ᱦᱚᱲ ᱵᱮᱥ ᱞᱮᱠᱟ ᱫᱟᱸᱥᱟᱭ ᱵᱚᱸᱜᱟ ᱮᱱᱡᱚᱭ ᱛᱟᱵᱚᱱ ᱯᱮ᱾ ᱢᱟ ᱛᱚᱵᱮ ᱵᱟᱭ ᱵᱟᱭ, ᱴᱟᱴᱟ, ᱥᱟᱹᱜᱩᱱ ᱧᱤᱫᱟᱹ᱾